ᱤᱧ ᱥᱚᱪᱟᱣᱮᱫ ᱠᱟᱱ ᱛᱟᱦᱮᱱᱟ ᱠᱤ ᱠᱚᱲᱟ ᱦᱚᱲ ᱤᱱᱟᱹᱜ ᱜᱷᱟᱹᱲᱤᱡ ᱪᱤᱠᱟ ᱠᱚ ᱨᱚᱯᱚᱲ ᱫᱟ᱾ ᱯᱟᱨ ᱱᱚᱣᱟ ᱤᱧ ᱵᱟᱹᱧ ᱵᱟᱰᱟᱭ ᱠᱟᱱ ᱛᱟᱦᱮᱱᱟ ᱠᱤ ᱥᱟᱹᱜᱟᱹᱭ ᱵᱟᱧᱪᱟᱣ ᱞᱟᱹᱜᱤᱫ ᱫᱚ ᱨᱚᱲ ᱞᱟᱸᱫᱟ ᱜᱮ ᱥᱚᱨᱚᱥᱟ᱾ ᱤᱧ ᱟᱢ ᱥᱟᱶ ᱤᱧ ᱫᱩᱞᱟᱹᱲ ᱠᱮᱫᱟ, ᱟᱹᱰᱤ ᱟᱸᱴ ᱤᱧ ᱫᱩᱞᱟᱹᱲ ᱠᱮᱫᱟ᱾ ᱢᱮᱱᱠᱷᱟᱱ ᱤᱧ ᱱᱚᱣᱟ ᱵᱟᱹᱧ ᱵᱟᱰᱟᱭ ᱞᱮᱜᱼᱟ ᱠᱤ ᱟᱢ ᱦᱚᱸ ᱡᱟᱦᱟᱸᱭ ᱥᱟᱶ ᱟᱹᱰᱤ ᱟᱸᱴ ᱮᱢ ᱫᱩᱞᱟᱹᱲ ᱫᱟ᱾ ᱤᱧ ᱥᱯᱟᱭᱰᱟᱨ ᱢᱮᱱ ᱞᱮᱠᱟ ᱥᱮᱨᱢᱟ ᱦᱟᱹᱵᱤᱡ ᱵᱟᱹᱧ ᱩᱰᱟᱹᱣ ᱫᱟᱲᱮᱭᱟᱜᱼᱟ᱾ ᱤᱯᱤᱞ ᱪᱟᱸᱫᱚ ᱪᱤᱠᱟᱹᱧ ᱟᱹᱜᱩᱣᱟᱢᱟ? ᱵᱟᱥ ᱤᱧ ᱩᱱ ᱦᱟᱹᱵᱤᱡ ᱤᱧ ᱫᱩᱞᱟᱹᱲ ᱢᱮᱭᱟ, ᱛᱤᱱ ᱦᱟᱹᱵᱤᱡ ᱟᱢᱟᱜ ᱦᱚᱲᱢᱚ ᱨᱮ ᱥᱟᱦᱮᱸᱫ ᱛᱟᱦᱮᱱᱟ᱾ ᱩᱱᱤ ᱤᱧᱮ ᱠᱩᱞᱤ ᱠᱤᱫᱤᱧᱟ ᱠᱤ ᱜᱚᱡᱚᱜ ᱠᱷᱚᱱ ᱞᱟᱦᱟ ᱤᱧ ᱥᱟᱶ ᱪᱮᱫ ᱪᱤᱠᱟᱹᱢ ᱢᱮᱱᱫᱟ? ᱤᱧ ᱦᱚᱸ ᱟᱹᱰᱤ ᱨᱟᱹᱥᱠᱟᱹ ᱥᱟᱞᱟᱜ ᱤᱧ ᱢᱮᱛᱟ ᱫᱮᱭᱟ ᱠᱤ ᱟᱢᱟᱜ ᱦᱚᱵᱚᱨ ᱨᱮ ᱡᱤᱣᱤ ᱪᱟᱞᱟᱜ ᱛᱤᱧ᱾ ᱩᱱᱤ ᱠᱩᱞᱤ ᱠᱤᱫᱤᱧᱟ, ᱥᱮᱠᱥ ᱟᱨ ᱫᱩᱞᱟᱹᱲ ᱨᱮ ᱚᱠᱟᱴᱟᱜ ᱮᱢ ᱵᱟᱪᱷᱟᱣᱟ? ᱤᱧ ᱢᱮᱛᱟ ᱫᱮᱭᱟ ᱫᱩᱞᱟᱹᱲ᱾ ᱠᱩᱞᱤ ᱠᱤᱫᱤᱧᱟᱭ ᱪᱮᱫᱟᱜ? ᱤᱧ ᱢᱮᱛᱟ ᱫᱮᱭᱟ ᱠᱤ ᱫᱩᱞᱟᱹᱲ ᱫᱚ ᱫᱩᱞᱟᱹᱲ ᱠᱟᱱᱟ, ᱠᱤᱨᱟᱹ ᱠᱟᱱᱟ, ᱟᱨ ᱥᱮᱠᱥ ᱫᱚ ᱱᱚᱣᱟ ᱦᱚᱲᱢᱚ ᱯᱟᱯ ᱮᱢᱟᱭ ᱞᱟᱹᱜᱤᱫ ᱰᱟᱦᱟᱨ ᱠᱟᱱᱟ᱾ ᱩᱱᱤ ᱠᱩᱞᱤ ᱠᱤᱫᱤᱧᱟ, ᱤᱧ ᱥᱟᱶ ᱛᱤᱱᱟᱹᱜ ᱮᱢ ᱫᱩᱞᱟᱹᱲ ᱫᱟ? ᱤᱧ ᱢᱮᱛᱟ ᱫᱮᱭᱟ, ᱵᱟᱥ ᱟᱢ ᱛᱤᱱᱟᱹᱜ ᱮᱢ ᱥᱚᱪᱟᱣ ᱫᱟ, ᱚᱱᱟ ᱠᱷᱚᱱ ᱢᱤᱫ ᱛᱟᱲᱟᱢ ᱵᱟᱹᱲᱛᱤ᱾